ᱜᱚᱲᱚ ᱥᱚᱯᱚᱦᱚᱫ ᱛᱮ ᱤᱧ ᱨᱮᱱ 1K subscriber ᱠᱚ ᱠᱚᱢᱯᱞᱤᱴ ᱱᱟ᱾ ᱚᱱᱟ ᱞᱟᱹᱜᱤᱫ ᱛᱮ ᱚᱲᱟᱜ ᱨᱤᱧ ᱢᱮᱛᱟᱜ ᱠᱚ ᱛᱟᱦᱮᱱᱟ ᱡᱮ ᱵᱚᱞᱮ ᱤᱧ ᱢᱤᱫᱴᱮᱡ ᱯᱷᱳᱱ ᱫᱚᱨᱠᱟᱨᱤᱧ ᱠᱟᱱᱟ, ᱡᱮ ᱵᱚᱞᱮ ᱵᱟᱦᱨᱮ ᱦᱚᱲ ᱠᱚ ᱥᱟᱯᱳᱨᱴ ᱠᱚᱠᱚ ᱮᱢᱟᱢᱟ, ᱢᱮᱱᱠᱷᱟᱱ ᱟᱯᱱᱟᱨ ᱚᱲᱟᱜ ᱦᱚᱲ ᱫᱚ ᱵᱟᱠᱚ ᱮᱢᱟᱢᱟ᱾ ᱦᱮᱞᱳ ᱜᱟᱛᱮ ᱠᱚ, ᱢᱟᱲᱟᱝ ᱨᱮ ᱡᱚᱦᱟᱨ᱾ ᱛᱚ ᱯᱷᱟᱭᱱᱟᱞᱤ ᱜᱟᱛᱮ ᱠᱚ, ᱟᱯᱮᱭᱟᱜ ᱜᱚᱲᱚ ᱥᱚᱯᱚᱦᱚᱫ ᱛᱮ ᱤᱧ ᱨᱮᱱ 1K subscriber ᱠᱚ ᱠᱚᱢᱯᱞᱤᱴ ᱱᱟ᱾ ᱟᱨ ᱡᱚᱠᱷᱚᱱ ᱠᱚ ᱠᱚᱢᱯᱞᱤᱴ ᱱᱟ, ᱚᱱᱟ ᱛᱟᱨᱯᱚᱨᱮ ᱜᱮ ᱚᱲᱟᱜ ᱨᱤᱧ ᱞᱟᱹᱭᱟᱫ ᱠᱚᱣᱟ ᱡᱮ ᱵᱚᱞᱮ ᱤᱧ ᱨᱮᱱ 1K subscriber ᱠᱚ ᱠᱚᱢᱯᱞᱤᱴ ᱱᱟ, ᱟᱫᱚ ᱱᱤᱛᱚᱜ ᱤᱭᱩᱴᱩᱵᱽ ᱠᱷᱚᱡ ᱦᱚᱸ ᱯᱮᱢᱮᱱᱴ ᱦᱚᱸ ᱟᱹᱰᱤ ᱞᱚᱜᱚᱱ ᱜᱮ ᱦᱟᱸᱜ ᱦᱤᱡᱩᱜᱼᱟ᱾ ᱛᱚ ᱚᱱᱟ ᱵᱟᱠᱷᱨᱟ ᱛᱤᱧ ᱢᱮᱛᱟᱜ ᱠᱚᱣᱟ ᱡᱮ ᱵᱚᱞᱮ ᱢᱤᱫᱴᱮᱱ ᱜᱟᱱ ᱯᱷᱳᱱ ᱠᱤᱨᱤᱧ ᱯᱮ᱾ ᱱᱤᱛᱚᱜ ᱟᱹᱰᱤ ᱵᱮᱵᱚᱥᱛᱷᱟ ᱪᱟᱹᱞᱩᱜ ᱠᱟᱱᱟ ᱡᱮ ᱵᱚᱞᱮ ᱱᱚᱣᱟ ᱞᱳ ᱠᱮᱴᱟᱜᱚᱨᱤ ᱣᱟᱞᱟ ᱯᱷᱳᱱ ᱛᱮ ᱵᱷᱤᱰᱤᱭᱳ ᱠᱚᱧ ᱥᱩᱴ ᱮᱜᱼᱟ, ᱛᱚ ᱚᱱᱟᱨᱮ ᱵᱚᱦᱩᱛ ᱯᱨᱚᱵᱞᱮᱢ ᱠᱨᱤᱭᱮᱴᱚᱜ ᱠᱟᱱᱟ᱾ ᱥᱮᱭ ᱛᱮ ᱵᱟᱝ ᱮᱰᱤᱴᱚᱜ ᱠᱟᱱᱟ, ᱥᱮᱭ ᱛᱮ ᱵᱟᱝ ᱥᱩᱴᱩᱜ ᱠᱟᱱᱟ, ᱛᱚ ᱠᱳᱣᱟᱞᱤᱴᱤ ᱵᱟᱝ ᱥᱩᱴᱩᱜ ᱠᱟᱱᱟ᱾ ᱟᱨ ᱱᱚᱣᱟ ᱫᱚᱯᱮ ᱵᱟᱲᱟᱭ ᱜᱮᱭᱟ ᱜᱟᱛᱮ ᱠᱚ ᱡᱮ ᱵᱚᱞᱮ ᱵᱞᱚᱜᱥ ᱵᱷᱤᱰᱤᱭᱳᱥ ᱨᱮᱫᱚ ᱠᱳᱣᱟᱞᱤᱴᱤ ᱢᱮᱴᱟᱨ ᱛᱟᱦᱮᱱᱟ, ᱱᱟ ᱠᱤ ᱠᱚᱱᱴᱮᱱᱴ᱾ ᱛᱚ ᱠᱳᱣᱟᱞᱤᱴᱤ ᱵᱟᱝ ᱪᱚᱞᱛᱤ ᱛᱮ ᱤᱧᱟᱹᱜ ᱵᱷᱤᱭᱩᱥ ᱵᱚᱦᱩᱛ ᱵᱚᱦᱩᱛ ᱰᱨᱚᱯ ᱪᱟᱞᱟᱜ ᱛᱟᱦᱮᱱᱟ᱾ ᱟᱨ ᱱᱤᱛᱚᱜ 1K subscriber ᱫᱚ ᱠᱚᱢᱯᱞᱤᱴ ᱠᱚ ᱦᱩᱭ ᱠᱟᱱᱟ᱾ ᱱᱤᱛᱚᱜ ᱤᱭᱩᱴᱩᱵᱽ ᱤᱧ ᱠᱷᱚᱡᱟᱹᱧ ᱠᱟᱱᱟ ᱣᱟᱪ ᱴᱟᱭᱤᱢ, 4000 ᱜᱷᱚᱱᱴᱟ ᱣᱟᱪ ᱴᱟᱭᱤᱢ ᱠᱷᱚᱡᱟᱹᱧ ᱠᱟᱱᱟ᱾ ᱛᱚ ᱚᱱᱟ ᱯᱩᱨᱟᱹ ᱨᱮᱜᱮ ᱦᱟᱸᱜ ᱱᱤᱛᱚᱜ ᱜᱚᱲᱚ ᱥᱚᱯᱚᱦᱚᱫ ᱨᱤᱧ ᱞᱟᱜᱟᱣ ᱠᱟᱱᱟ ᱡᱮ ᱵᱚᱞᱮ ᱟᱹᱰᱤ ᱞᱚᱜᱚᱱ ᱜᱤᱧ ᱯᱩᱨᱟᱹᱣᱟ᱾ ᱛᱚ ᱚᱱᱟ ᱞᱟᱹᱜᱤᱫ ᱛᱮ ᱚᱲᱟᱜ ᱨᱤᱧ ᱢᱮᱛᱟᱜ ᱠᱚ ᱛᱟᱦᱮᱱᱟ ᱡᱮ ᱵᱚᱞᱮ ᱤᱧ ᱢᱤᱫᱴᱮᱡ ᱯᱷᱳᱱ ᱫᱚᱨᱠᱟᱨᱤᱧ ᱠᱟᱱᱟ᱾ ᱛᱚ ᱢᱮᱛᱟᱣ ᱫᱤᱧᱟ ᱠᱚ ᱪᱮᱫ ᱟᱹᱰᱤ ᱞᱚᱜᱚᱱ ᱜᱮ ᱦᱟᱸᱜ ᱞᱮ ᱠᱤᱨᱤᱧ ᱢᱟ ᱢᱤᱫᱴᱮᱡ ᱯᱷᱳᱱ᱾ ᱛᱚ ᱟᱫᱚ ᱩᱱᱤ ᱢᱮᱛᱟᱣ ᱫᱤᱧᱟ, ᱛᱚᱵᱮ ᱟᱢ ᱤᱭᱩᱴᱩᱵᱽ ᱨᱮ ᱡᱩᱫᱤ ᱠᱟᱹᱢᱤ ᱥᱟᱱᱟᱭᱮᱫ ᱢᱮᱭᱟ ᱛᱚ ᱟᱹᱰᱤ ᱞᱚᱜᱚᱱ ᱜᱮ ᱢᱤᱫᱴᱮᱡ ᱯᱷᱳᱱᱤᱧ ᱦᱟᱛᱟᱣ ᱟᱢᱟ, ᱚᱱᱟᱛᱮ ᱟᱢ ᱵᱷᱤᱰᱤᱭᱳ ᱥᱩᱴ ᱢᱮ ᱟᱨ ᱵᱟᱱᱟᱭ ᱢᱮ, ᱟᱜᱟᱨ ᱟᱢ ᱱᱚᱣᱟ ᱤᱭᱩᱴᱩᱵᱽ ᱨᱮᱜᱮ ᱠᱟᱹᱢᱤ ᱥᱟᱱᱟᱭᱮᱫ ᱢᱮ ᱠᱷᱟᱡ ᱢᱟ᱾ ᱛᱚ ᱟᱫᱚᱧ ᱢᱮᱱᱫᱟ ᱴᱷᱤᱠ ᱜᱮᱭᱟ᱾ ᱟᱨ ᱡᱚᱠᱷᱚᱱ ᱚᱱᱟ ᱛᱟᱨᱯᱚᱨᱮ ᱩᱱᱤᱧ ᱯᱷᱳᱱ ᱟᱫᱮᱭᱟ, ᱛᱚᱧ ᱢᱮᱛᱟᱣ ᱫᱮᱭᱟ ᱛᱤᱥᱮ ᱦᱟᱛᱟᱣᱟᱢ ᱯᱷᱳᱱ? ᱛᱚ ᱫᱤᱱ ᱠᱚ ᱱᱮᱰᱟ ᱠᱮᱜᱼᱟ ᱱᱚᱣᱟ ᱫᱤᱱ ᱦᱤᱞᱳᱜ ᱦᱟᱛᱟᱣ ᱦᱟᱛᱟᱣ ᱠᱟᱛᱮ᱾ ᱛᱚ ᱦᱟᱹᱵᱤᱡ ᱛᱟᱠ ᱛᱚ ᱵᱟᱹᱧ ᱦᱟᱛᱟᱣ ᱠᱟᱜᱼᱟ᱾ ᱟᱨ ᱡᱚᱠᱷᱚᱱ ᱯᱷᱳᱱ ᱟᱭ ᱠᱟᱹᱱᱟᱹᱧ ᱛᱚ ᱱᱤᱛᱚᱜ ᱫᱚ ᱢᱮᱱᱫᱟᱭ ᱱᱤᱛᱚᱜ ᱫᱚ ᱦᱟᱸᱜ ᱯᱩᱭᱥᱟᱹ ᱴᱟᱠᱟ ᱠᱚ ᱵᱟᱹᱱᱩᱜ ᱟᱠᱟᱜᱼᱟ, ᱛᱚ ᱚᱱᱟ ᱠᱷᱟᱹᱛᱤᱨ ᱛᱮ ᱵᱟᱹᱧ ᱦᱟᱛᱟᱣ ᱫᱟᱲᱮᱭᱟᱜ ᱠᱟᱱᱟ᱾ ᱛᱚ ᱜᱟᱛᱮ ᱠᱚ, ᱚᱱᱟᱜᱤᱧ ᱟᱵᱚ ᱠᱚ ᱴᱷᱮᱡ ᱤᱧ ᱞᱟᱹᱭ ᱦᱚᱪᱚᱭᱟ ᱡᱮ ᱵᱚᱞᱮ ᱵᱟᱦᱨᱮ ᱦᱚᱲ ᱠᱚ ᱥᱟᱯᱳᱨᱴ ᱠᱚᱠᱚ ᱮᱢᱟᱢᱟ, ᱢᱮᱱᱠᱷᱟᱱ ᱟᱯᱱᱟᱨ ᱚᱲᱟᱜ ᱦᱚᱲ ᱫᱚ ᱵᱟᱠᱚ ᱮᱢᱟᱢᱟ᱾ ᱱᱚᱣᱟ ᱵᱷᱤᱰᱤᱭᱳᱥ ᱵᱮᱱᱟᱣ ᱨᱮᱱᱟᱜ ᱫᱚ ᱱᱚᱣᱟ ᱜᱮ ᱢᱤᱫᱴᱮᱱ ᱢᱟᱠᱥᱟᱫ ᱛᱤᱧ᱾ ᱠᱚᱱᱴᱮᱱᱴ ᱛᱚ ᱥᱟᱹᱦᱤ ᱜᱮᱛᱤᱧᱟ, ᱵᱟᱠᱤ ᱠᱳᱣᱟᱞᱤᱴᱤ ᱵᱟᱝ ᱢᱮᱴᱟᱨ ᱪᱚᱞᱛᱤ ᱛᱮ ᱵᱷᱤᱰᱤᱭᱳᱥ ᱨᱮ ᱵᱷᱤᱭᱩᱥ ᱵᱟᱭ ᱦᱤᱡᱩᱜ ᱠᱟᱱᱟ᱾ ᱚᱱᱟ ᱠᱷᱟᱹᱛᱤᱨ ᱛᱮᱜᱮ ᱢᱤᱫᱴᱮᱱ ᱟᱹᱰᱤ ᱠᱚᱥᱴᱚᱧ ᱵᱩᱡᱽ ᱮᱫᱟ᱾ ᱛᱚ ᱚᱱᱮ ᱟᱯᱮ ᱚᱱᱟ ᱪᱮᱱᱮᱞ ᱯᱮ ᱧᱮᱞ ᱫᱟᱲᱮᱭᱟᱛᱤᱧᱟ ᱚᱠᱟ ᱞᱮᱠᱟ ᱵᱷᱤᱭᱩᱥ ᱪᱟᱞᱟᱜ ᱠᱟᱱᱟ, ᱡᱟᱦᱟᱸᱴᱟᱜ ᱵᱷᱤᱰᱤᱭᱳᱥ ᱨᱮ 23 ᱵᱷᱤᱭᱩᱥ, ᱡᱟᱦᱟᱸᱴᱟᱜ ᱨᱮ 20 ᱵᱷᱤᱭᱩᱥ, ᱡᱟᱦᱟᱸ ᱨᱮ 25 ᱵᱷᱤᱭᱩᱥ᱾ ᱛᱚ ᱚᱱᱮ ᱚᱱᱠᱟ ᱠᱟᱛᱮ ᱫᱚ ᱥᱟᱠᱥᱮᱥ ᱫᱚ ᱵᱟᱢ ᱧᱟᱢᱟ᱾ ᱧᱮᱞ ᱫᱟᱹᱧ ᱟᱹᱰᱤ ᱞᱚᱜᱚᱱ ᱜᱮ ᱢᱤᱫᱴᱮᱱ ᱦᱟᱛᱟᱣᱟᱹᱧ᱾ ᱟᱨ ᱟᱥᱟᱭᱮᱫ ᱠᱟᱹᱱᱟᱹᱧ ᱜᱟᱛᱮ ᱠᱚ ᱥᱟᱯᱳᱨᱴ ᱤᱧ ᱛᱟᱵᱚᱱ ᱯᱮ᱾ ᱥᱟᱯᱳᱨᱴ ᱠᱟ ᱢᱚᱛᱞᱚᱵ ᱫᱚ ᱯᱚᱭᱥᱟ ᱠᱚᱫᱚ ᱟᱞᱚᱯᱮ ᱰᱳᱱᱮᱴ ᱤᱧᱟ ᱭᱟ ᱟᱞᱚᱯᱮ ᱤᱢᱟᱹᱧᱟ, ᱚᱱᱟ ᱯᱚᱭᱥᱟ ᱠᱚᱫᱚ ᱵᱟᱹᱧ ᱠᱷᱚᱡᱚᱜ ᱠᱟᱱᱟ᱾ ᱱᱤᱛᱚᱜ ᱫᱚ ᱯᱷᱤᱞᱦᱟᱞ ᱛᱚ ᱥᱟᱵᱥᱠᱨᱟᱭᱤᱵ ᱦᱟᱛᱟᱲᱤᱧ ᱯᱮ, ᱥᱟᱵᱥᱠᱨᱟᱭᱤᱵ ᱠᱟᱛᱟ ᱵᱚᱱ ᱯᱮ ᱟᱨ ᱢᱤᱫᱴᱮᱱ ᱚᱱᱟ ᱞᱟᱭᱤᱠ ᱟᱨ ᱯᱭᱟᱨᱟ ᱥᱟ ᱢᱤᱫᱴᱮᱱ ᱠᱚᱢᱮᱱᱴ ᱠᱟᱜ ᱯᱮ᱾